ᱛᱤᱱᱟᱹᱜ ᱦᱚᱲ ᱟᱵᱚ ᱥᱳᱥᱟᱞ ᱢᱤᱰᱤᱭᱟ ᱨᱮ ᱟᱹᱰᱤ ᱜᱟᱱ ᱤᱧ ᱧᱮᱞ ᱠᱟᱫ ᱠᱚᱣᱟ, ᱤᱱᱥᱴᱟᱜᱨᱟᱢ, ᱵᱟᱯ ᱨᱮ, ᱥᱟᱱᱛᱟᱲ ᱠᱩᱲᱤᱭᱟᱜ ᱯᱷᱚᱞᱳᱣᱟᱨ ᱛᱟᱠᱚ ᱢᱟᱱᱮ 2 ᱞᱟᱠᱷ, 3 ᱞᱟᱠᱷ, ᱩᱱᱠᱩ ᱪᱮᱫ ᱦᱚᱸ ᱵᱟᱠᱚ ᱯᱳᱥᱴ ᱟᱠᱟᱫᱼᱟ᱾ ᱟᱹᱰᱤ ᱜᱟᱱ ᱟᱵᱚ ᱵᱚᱱ ᱧᱮᱞ ᱟᱠᱟᱫᱼᱟ᱾ ᱟᱢ ᱚᱱᱟ ᱜᱮ ᱡᱩᱫᱤᱢ ᱠᱚᱢᱯᱮᱭᱟᱨᱟ ᱢᱤᱫ ᱰᱚᱸᱰᱮᱠ ᱞᱟᱹᱜᱤᱫ, ᱱᱩᱠᱩ ᱠᱩᱲᱢᱤ ᱟᱱᱫᱳᱞᱚᱱ ᱧᱮᱞ ᱢᱮ, ᱠᱩᱲᱢᱤ ᱟᱱᱫᱳᱞᱚᱱ IT ᱥᱮᱞ ᱩᱱᱟᱹᱜ ᱡᱚᱵᱚᱨᱫᱚᱥᱛ ᱢᱮᱱᱟᱜᱼᱟ, ᱮᱠᱫᱚᱢ ᱠᱚᱲᱟ ᱠᱩᱲᱤ ᱡᱚᱛᱚ ᱠᱚ ᱢᱮᱱᱟᱜᱼᱟ, ᱪᱚᱞᱚ ᱡᱟᱭᱨᱟᱢᱟᱜ ᱨᱮ, ᱪᱚᱞᱚ ᱟᱹᱫᱤᱵᱟᱹᱥᱤ ᱵᱚ ᱵᱮᱱᱟᱜᱼᱟ, ᱦᱮᱸ ᱥᱮ, ᱚᱱᱟ ᱟᱞᱟᱜᱽ ᱢᱮᱴᱟᱨ ᱠᱟᱱᱟ, ᱵᱟᱹᱧ ᱪᱟᱞᱟᱜ ᱠᱟᱱᱟ, ᱪᱚᱞᱚ ᱵᱚ ᱵᱮᱱᱟᱜᱼᱟ᱾ ᱞᱮᱠᱤᱱ ᱟᱠᱚᱭᱤᱡ ᱥᱚᱢᱟᱡᱽ ᱨᱤᱱ ᱩᱱᱠᱩ ᱠᱩᱲᱤ ᱡᱮ ᱩᱱᱟᱹᱜ ᱮᱠᱴᱤᱵᱷ ᱢᱮᱱᱟᱜ ᱠᱚᱣᱟ, ᱱᱚᱰᱮ ᱠᱚ ᱦᱮᱡ ᱞᱮᱱᱟ, ᱞᱮᱠᱤᱱ ᱚᱱᱠᱟ ᱡᱟᱦᱟᱸ ᱢᱟᱱᱮ ᱢᱟᱱ ᱱᱤᱛᱚᱜ ᱡᱟᱦᱟᱸᱭᱟᱜ 2 ᱞᱟᱠᱷ ᱯᱷᱚᱞᱳᱣᱟᱨ ᱛᱟᱭ ᱢᱮᱱᱟᱜᱼᱟ, ᱩᱱᱟᱹᱜ ᱰᱷᱮᱨ ᱯᱷᱚᱞᱳᱣᱟᱨ, ᱵᱟ ᱩᱱᱤ ᱦᱚᱸ ᱡᱩᱫᱤ ᱡᱚᱦᱟᱨ ᱠᱟᱛᱮ ᱢᱮᱱᱟ ᱠᱤ ᱵᱟᱝ ᱪᱚᱞᱚ ᱟᱵᱚᱣᱟᱜ ᱞᱩᱜᱩᱵᱩᱨᱩ ᱵᱟᱧᱪᱟᱣ ᱞᱟᱹᱜᱤᱫ ᱵᱚ ᱦᱤᱡᱩᱜᱼᱟ, ᱞᱮᱠᱤᱱ ᱵᱟᱠᱚ ᱤᱭᱟᱹᱭᱟ᱾ ᱱᱚᱣᱟ ᱠᱚ ᱡᱤᱱᱤᱥ ᱠᱟᱱᱟ ᱭᱩᱛᱷ ᱨᱮ ᱚᱱᱠᱟ ᱵᱟᱭ ᱧᱮᱞ ᱧᱟᱢᱚᱜᱼᱟ᱾ ᱢᱟᱨᱟᱝ ᱵᱩᱨᱩ ᱦᱤᱛ ᱞᱮ, ᱦᱤᱛ ᱞᱮ, ᱦᱤᱛ ᱞᱮ᱾ ᱡᱟᱦᱮᱨ ᱛᱷᱟᱱ ᱦᱤᱛ ᱞᱮ, ᱦᱤᱛ ᱞᱮ, ᱦᱤᱛ ᱞᱮ᱾ ᱢᱟᱜ ᱴᱟᱺᱰᱤ ᱦᱤᱛ ᱞᱮ, ᱦᱤᱛ ᱞᱮ, ᱦᱤᱛ ᱞᱮ᱾ ᱢᱟᱜ ᱴᱟᱺᱰᱤ ᱦᱤᱛ ᱞᱮ, ᱦᱤᱛ ᱞᱮ, ᱦᱤᱛ ᱞᱮ᱾ ᱢᱟᱜ ᱴᱟᱺᱰᱤ ᱦᱤᱛ ᱞᱮ, ᱦᱤᱛ ᱞᱮ, ᱦᱤᱛ ᱞᱮ᱾ ᱞᱩᱜᱩ ᱵᱩᱨᱩ ᱚᱠᱚᱭᱟᱜ? ᱥᱮᱫᱟᱭ ᱠᱷᱚᱱ ᱟᱵᱚᱣᱟᱜ᱾ ᱞᱩᱜᱩ ᱵᱩᱨᱩ ᱚᱠᱚᱭᱟᱜ? ᱥᱮᱫᱟᱭ ᱠᱷᱚᱱ ᱟᱵᱚᱣᱟᱜ᱾ ᱡᱚᱦᱟᱨ᱾ ᱛᱚ ᱟᱵᱚ ᱵᱚᱱ ᱦᱮᱡ ᱟᱠᱟᱱᱟ ᱱᱚᱰᱮ ᱞᱩᱜᱩ ᱵᱩᱨᱩ ᱨᱮ, ᱡᱟᱦᱟᱸ ᱫᱚ 5 ᱱᱚᱵᱷᱮᱢᱵᱚᱨ ᱦᱤᱞᱳᱜ ᱟᱠᱨᱳᱥ ᱢᱟᱦᱟ ᱨᱮᱞᱤ, ᱨᱟᱸᱜᱟᱣ ᱨᱮᱞᱤ ᱱᱚᱰᱮ ᱠᱚ ᱫᱮᱞᱟ ᱞᱮᱫᱟ᱾ ᱛᱚ ᱱᱚᱰᱮ ᱜᱮ ᱢᱤᱫᱴᱮᱱ ᱵᱚᱭᱦᱟ ᱱᱚᱰᱮ ᱥᱮᱴᱮᱨ ᱟᱠᱟᱱᱟ᱾ ᱛᱚ ᱢᱟᱲᱟᱝ ᱫᱚ ᱩᱱᱤᱭᱟᱜ ᱩᱯᱨᱩᱢ ᱵᱚ ᱠᱩᱞᱤᱭᱮᱭᱟ, ᱚᱱᱟ ᱛᱟᱭᱚᱢ ᱟᱨᱦᱚᱸ ᱮᱴᱟᱜᱟᱜ ᱵᱚᱱ ᱜᱟᱞᱢᱟᱨᱟᱣᱟ᱾ ᱵᱚᱭᱦᱟ, ᱟᱢᱟᱜ ᱩᱯᱨᱩᱢ ᱞᱟᱹᱭ ᱢᱮ᱾ ᱤᱧᱟᱹᱜ ᱧᱩᱛᱩᱢ ᱫᱚ ᱥᱩᱱᱤᱞ ᱦᱮᱢᱵᱨᱚᱢ ᱦᱩᱭᱩᱜ ᱠᱟᱱᱟ, ᱟᱨ ᱡᱟᱢᱥᱮᱫᱽᱯᱩᱨ ᱨᱮ ᱟᱹᱫᱤᱵᱟᱹᱥᱤ ᱪᱮᱛᱟᱱ ᱨᱮ ᱥᱮ ᱥᱟᱱᱛᱟᱲ ᱪᱮᱛᱟᱱ ᱡᱟᱦᱟᱸ ᱛᱤᱱᱟᱹᱜ ᱱᱟᱦᱟᱪᱟᱨ ᱦᱩᱭᱩᱜ ᱠᱟᱱᱟ, ᱥᱮ ᱯᱩᱨᱟᱹ ᱡᱷᱟᱲᱠᱷᱚᱸᱰ ᱨᱮ, ᱚᱱᱟ ᱤᱭᱟᱹ, ᱢᱟᱱᱮ ᱯᱩᱨᱟᱹ ᱵᱤᱥᱥᱚ ᱨᱮ, ᱵᱷᱟᱨᱚᱛ ᱨᱮ, ᱚᱱᱟ ᱤᱭᱟᱹ ᱞᱟᱹᱜᱤᱫ ᱟᱵᱚ ᱛᱤᱸᱜᱩᱱ ᱵᱚ ᱛᱟᱦᱮᱱ ᱠᱟᱱᱟ᱾ ᱟᱪᱪᱷᱟ, ᱛᱮᱦᱮᱧ ᱡᱟᱦᱟᱸ ᱱᱚᱰᱮ ᱨᱟᱸᱜᱟᱣ ᱨᱮᱞᱤ ᱫᱮᱞᱟᱣ ᱠᱟᱱᱟ, ᱱᱚᱣᱟ ᱵᱟᱵᱚᱫ ᱛᱮ ᱟᱢ ᱪᱮᱫ ᱢᱮᱱ ᱥᱟᱱᱟ ᱢᱮᱭᱟ? ᱱᱚᱣᱟ ᱨᱟᱸᱜᱟᱣ ᱨᱮᱞᱤ ᱨᱮ ᱦᱮᱡ ᱮᱱᱟ, ᱟᱹᱰᱤ ᱱᱟᱯᱟᱭ ᱵᱩᱡᱷᱟᱹᱣ ᱮᱱᱟ᱾ ᱟᱹᱰᱤ ᱫᱤᱱ ᱠᱷᱚᱱ ᱡᱮ ᱱᱚᱣᱟ ᱠᱷᱚᱵᱚᱨ ᱧᱟᱢᱚᱜ ᱠᱟᱱ ᱛᱟᱦᱮᱸ ᱠᱤ ᱵᱟᱝ ᱱᱚᱰᱮ ᱡᱟᱦᱟᱸ 1500 ᱢᱮᱜᱟᱣᱟᱴ ᱨᱮᱱᱟᱜ ᱯᱞᱟᱱ ᱦᱩᱭᱩᱜ ᱠᱟᱱ ᱛᱟᱦᱮᱸᱫ, ᱟᱫᱚ ᱚᱱᱟᱜᱮ ᱡᱟᱦᱟᱸ ᱞᱮᱠᱟ ᱚᱱᱟᱜᱮ ᱠᱩᱠᱞᱤ ᱛᱟᱦᱮᱱᱟ ᱢᱚᱱᱮᱨᱮ ᱠᱤ ᱵᱷᱟᱭ, ᱵᱤᱱᱟᱹ ᱡᱷᱟᱲᱠᱷᱚᱸᱰ ᱨᱮᱱᱟᱜ ᱡᱚᱞ ᱡᱚᱝᱜᱚᱞ ᱡᱟᱢᱤᱱ ᱠᱟᱱᱟ, ᱡᱟᱦᱟᱸ ᱱᱚᱰᱮᱱᱟᱜ ᱵᱩᱨᱩ, ᱵᱚᱱ ᱵᱤᱵᱷᱟᱜᱽ ᱡᱷᱟᱲᱠᱷᱚᱸᱰ ᱥᱚᱨᱠᱟᱨ ᱟᱱᱰᱟᱨ ᱨᱮ ᱦᱤᱡᱩᱜ ᱟᱭ ᱟᱨ ᱚᱸᱰᱮ ᱰᱤᱵᱷᱤᱥᱤ ᱯᱞᱟᱱᱴ ᱮ ᱞᱟᱜᱟᱣᱮᱫᱼᱟ, ᱡᱟ ᱵᱤᱨᱳᱫᱷᱮᱜᱼᱟ ᱠᱚ ᱩᱱᱠᱩ ᱪᱮᱛᱟᱱ ᱨᱮ, ᱱᱩᱭ ᱡᱟᱦᱟᱸ ᱰᱤᱵᱷᱤᱥᱤ ᱣᱟᱞᱟ ᱩᱱᱠᱩ ᱠᱚ ᱠᱮᱥ ᱮᱫᱟ᱾ ᱟᱫᱚ ᱱᱚᱣᱟ ᱜᱮ ᱤᱧᱟᱹᱜ ᱠᱩᱠᱞᱤ ᱢᱚᱱᱮᱨᱮ ᱢᱤᱫᱴᱮᱱ ᱥᱤᱨᱡᱚᱱᱚᱜ ᱠᱟᱱᱟ, ᱵᱟᱝ ᱟᱹᱠᱷᱤᱨ ᱱᱚᱣᱟ ᱡᱚᱞ ᱡᱚᱝᱜᱚᱞ ᱡᱟᱢᱤᱱ ᱡᱷᱟᱲᱠᱷᱚᱸᱰ ᱥᱚᱨᱠᱟᱨ ᱟᱱᱰᱟᱨ ᱨᱮ ᱢᱮᱱᱟᱜᱼᱟ, ᱟᱨ ᱱᱚᱰᱮ ᱵᱤᱱᱟᱹ ᱡᱷᱟᱲᱠᱷᱚᱸᱰ ᱥᱚᱨᱠᱟᱨ ᱚᱱᱩᱢᱚᱛᱤ ᱛᱮ ᱠᱮᱱᱫᱨᱚ ᱥᱚᱨᱠᱟᱨ ᱪᱤᱠᱟᱹ ᱞᱟᱜᱟᱣ ᱮᱫᱟᱭ? ᱟᱞᱮ ᱚᱸᱰᱮ ᱠᱟᱥᱤᱰᱤ ᱨᱮᱦᱚᱸ ᱢᱤᱫᱴᱮᱱ ᱚᱱᱠᱟ ᱜᱮ ᱦᱩᱭ ᱞᱮᱱᱟ, ᱦᱮᱵᱤ ᱢᱳᱴᱚᱨ ᱵᱷᱮᱦᱤᱠᱚᱞ ᱴᱨᱮᱱᱤᱝ ᱡᱟᱦᱟᱸ, ᱟᱫᱚ ᱚᱸᱰᱮ ᱦᱚᱸ ᱢᱟᱱᱮ ᱯᱨᱚᱡᱮᱠᱴ ᱤᱭᱟᱹᱭᱮᱱᱟ, ᱞᱮᱠᱤᱱ ᱩᱱᱠᱩ ᱵᱤᱱᱟᱹ ᱜᱨᱟᱢ ᱥᱚᱵᱷᱟ ᱠᱟᱛᱮ ᱯᱨᱚᱡᱮᱠᱴ ᱠᱚ ᱤᱭᱟᱹ ᱞᱮᱫᱟ, ᱢᱟᱱᱮ ᱯᱷᱟᱭᱱᱟᱞ ᱞᱮᱫᱟ ᱠᱚ, ᱯᱷᱤᱨ ᱟᱞᱮ ᱞᱮ ᱵᱤᱨᱳᱫᱷ ᱠᱮᱜᱼᱟ, ᱟᱫᱚ ᱠᱮᱱᱥᱮᱞ ᱮᱱᱟ᱾ ᱟᱫᱚ ᱱᱚᱣᱟ ᱠᱚᱜᱮ ᱡᱤᱱᱤᱥ ᱵᱩᱡᱷᱟᱹᱣ ᱨᱮᱱᱟᱜ ᱡᱤᱱᱤᱥ ᱠᱟᱱᱟ᱾ ᱟᱨ ᱨᱟᱸᱜᱟᱣ ᱨᱮᱞᱤ ᱨᱮ ᱮᱠᱫᱚᱢ ᱨᱟᱸᱜᱟᱣ ᱠᱟᱛᱮ ᱦᱚᱲ ᱠᱚ ᱦᱮᱡ ᱟᱠᱟᱱᱟ, ᱟᱨ ᱱᱚᱣᱟ ᱨᱟᱸᱜᱟᱣ ᱤᱫᱤ ᱠᱟᱛᱮ ᱚᱲᱟᱜ ᱚᱲᱟᱜ, ᱟᱹᱛᱩ ᱟᱹᱛᱩ ᱠᱚ ᱪᱟᱞᱟᱜ ᱠᱟᱱᱟ᱾ ᱟᱨ ᱦᱤᱡᱩᱜ ᱠᱟᱱ ᱫᱤᱱ ᱨᱮ ᱱᱚᱰᱮ ᱡᱷᱟᱲᱠᱷᱚᱸᱰ ᱥᱚᱨᱠᱟᱨ ᱥᱮ ᱱᱚᱰᱮ ᱞᱳᱠᱟᱞ MP, MLA ᱡᱩᱫᱤ ᱥᱚᱱᱛᱳᱥᱡᱚᱱᱚᱠ ᱥᱮ ᱱᱚᱣᱟ ᱡᱟᱦᱟᱸ ᱯᱨᱚᱡᱮᱠᱴ ᱢᱮᱱᱟᱜᱼᱟ ᱵᱟᱠᱚ ᱠᱮᱱᱥᱮᱞᱟ, ᱮᱱᱠᱷᱟᱱ ᱩᱱᱠᱩ ᱱᱚᱣᱟ ᱨᱟᱸᱜᱟᱣ ᱠᱚ ᱧᱮᱞ ᱧᱟᱢᱟ, ᱟᱹᱰᱤ ᱮᱴᱟᱜ ᱨᱟᱸᱜᱟᱣ ᱠᱚ ᱧᱮᱞ ᱧᱟᱢᱟ᱾ ᱦᱚᱲᱟᱜ ᱨᱟᱡᱽᱨᱟᱯᱯᱟ ᱦᱚᱸᱠᱚ ᱨᱮᱡ ᱦᱚᱪᱚᱭᱮᱱᱟ, ᱯᱟᱨᱟᱥᱱᱟᱛᱷ ᱦᱚᱸᱠᱚ ᱨᱮᱡ ᱦᱚᱪᱚᱭᱮᱱᱟ, ᱟᱨ ᱱᱚᱣᱟ ᱫᱚ ᱞᱟᱥᱴ ᱠᱟᱱᱟ, ᱟᱨ ᱫᱚ ᱵᱟᱝ ᱜᱮ᱾ ᱱᱤᱛᱚᱜ ᱫᱚ ᱡᱩᱫᱤ ᱵᱟᱭ ᱦᱩᱭᱩᱜᱼᱟ, ᱟᱨ ᱭᱟ ᱯᱟᱨ ᱨᱮᱱᱟᱜ ᱞᱟᱲᱟᱭ ᱦᱩᱭᱩᱜᱼᱟ, ᱞᱟᱹᱭ ᱯᱮ ᱠᱟᱱᱟ, ᱵᱤᱫᱷᱟᱭᱚᱠ, ᱥᱟᱝᱥᱚᱫ ᱚᱠᱚᱭ ᱦᱚᱸ ᱟᱹᱛᱩ ᱨᱮ ᱵᱟᱞᱮ ᱵᱚᱞᱚ ᱦᱚᱪᱚ, ᱡᱮᱛᱮ ᱞᱮ ᱫᱟᱞ ᱞᱟᱜᱟ ᱠᱚᱣᱟ᱾ ᱟᱪᱪᱷᱟ, ᱧᱮᱞᱚᱜᱚᱜ ᱠᱟᱱᱟ ᱡᱮ ᱮᱴᱟᱜ ᱠᱚᱣᱟᱜ ᱦᱚᱸ ᱚᱱᱠᱟ ᱵᱩᱨᱩ ᱨᱮ ᱢᱚᱱᱫᱤᱨ ᱠᱚ ᱢᱮᱱᱟᱜ ᱜᱮᱭᱟ, ᱟᱭᱢᱟ ᱵᱩᱨᱩ ᱢᱮᱱᱟᱜᱼᱟ ᱮᱴᱟᱜ ᱟᱵᱚ ᱢᱟᱱᱮ ᱥᱟᱱᱛᱟᱞ ᱮᱨᱤᱭᱟ ᱠᱷᱚᱱ ᱮᱴᱟᱜ ᱮᱨᱤᱭᱟ ᱦᱚᱸ᱾ ᱟᱵᱚ ᱵᱚᱱ ᱧᱮᱞ ᱠᱮᱭᱟ ᱡᱮᱢᱚᱱ ᱵᱟᱵᱟ ᱫᱷᱟᱢ ᱢᱮᱱᱟᱜᱼᱟ, ᱚᱸᱰᱮ ᱦᱚᱸ ᱢᱤᱫᱴᱮᱱ ᱢᱚᱱᱫᱤᱨ ᱢᱮᱱᱟᱜ ᱜᱮᱭᱟ, ᱛᱨᱤᱠᱩᱴ ᱯᱟᱦᱟᱲ ᱢᱮᱱᱟᱜᱼᱟ, ᱟᱨᱦᱚᱸ ᱮᱴᱟᱜ ᱮᱴᱟᱜ ᱢᱚᱱᱫᱤᱨ ᱢᱮᱱᱟᱜ ᱜᱮᱭᱟ, ᱡᱟᱦᱟᱸ ᱴᱷᱮᱱ ᱵᱩᱨᱩ ᱦᱚᱸ ᱢᱮᱱᱟᱜ ᱜᱮᱭᱟ᱾ ᱱᱚᱝᱠᱟ ᱡᱟᱦᱟᱸ ᱦᱟᱭᱰᱮᱞ ᱯᱟᱣᱟᱨ ᱯᱨᱚᱡᱮᱠᱴ ᱡᱮᱢᱚᱱ ᱱᱚᱰᱮ ᱠᱚ ᱞᱟᱜᱟᱣ ᱮᱫᱟ, ᱚᱱᱠᱟ ᱮᱴᱟᱜ ᱴᱷᱮᱱ ᱦᱚᱸᱠᱚ ᱞᱟᱜᱟᱣ ᱮᱫ ᱜᱮᱭᱟ᱾ ᱢᱮᱱᱠᱷᱟᱱ ᱧᱮᱞᱚᱜᱚᱜ ᱠᱟᱱᱟ ᱡᱮ ᱟᱵᱚᱣᱟᱜ ᱵᱩᱨᱩ ᱠᱚᱨᱮ ᱜᱮ, ᱟᱵᱚᱣᱟᱜ ᱯᱩᱡᱟᱹ ᱛᱷᱟᱱ ᱠᱚᱨᱮ ᱜᱮ ᱡᱟᱦᱟᱱᱟᱜ ᱱᱚᱝᱠᱟ ᱯᱨᱚᱡᱮᱠᱴ ᱥᱮ ᱵᱤᱠᱟᱥ ᱨᱮᱱᱟᱜ ᱠᱟᱹᱢᱤ ᱦᱚᱨᱟ ᱢᱟᱱᱮ ᱠᱚ ᱜᱚᱴᱟᱭ ᱛᱟᱦᱮᱱᱟ ᱟᱨ ᱠᱚᱨᱟᱣ ᱨᱮᱱᱟᱜ ᱠᱚ ᱨᱤᱠᱟᱹᱭ ᱛᱟᱦᱮᱱᱟ᱾ ᱛᱚ ᱪᱤᱠᱟᱹᱛᱮ ᱚᱱᱟ ᱫᱚ ᱡᱮ ᱟᱵᱚ ᱫᱚ ᱩᱱᱟᱹᱜ ᱠᱚᱢᱡᱳᱨ ᱜᱮᱭᱟᱵᱚᱱ ᱥᱮ ᱪᱮᱫ ᱤᱭᱟᱹᱛᱮ ᱟᱵᱚᱣᱟᱜ ᱴᱷᱮᱡ ᱜᱮᱠᱚ ᱢᱚᱱᱮᱭᱟ? ᱟᱨ ᱟᱨ ᱚᱱᱟᱜᱤᱧ ᱢᱮᱱᱮᱫᱼᱟ, ᱱᱤᱛᱚᱜ ᱡᱟᱦᱟᱸ ᱡᱷᱟᱲᱠᱷᱚᱸᱰ ᱥᱚᱨᱠᱟᱨ ᱨᱮ ᱱᱩᱠᱩ RSS ᱣᱟᱞᱟ ᱢᱤᱫᱴᱤᱡ ᱞᱚᱵᱤ ᱛᱟᱠᱚ ᱛᱟᱦᱮᱱ ᱠᱟᱱᱟ᱾ ᱠᱮᱱᱫᱨᱚ ᱥᱚᱨᱠᱟᱨ ᱢᱟ ᱵᱟᱰᱟᱭ ᱜᱮ BJP RSS ᱣᱟᱞᱟ ᱠᱟᱱᱟ ᱠᱚ᱾ ᱠᱷᱟᱱ ᱱᱩᱠᱩ ᱡᱟᱦᱟᱸ ᱱᱤᱛᱚᱜ ᱟᱵᱚ ᱥᱟᱱᱛᱟᱲ ᱵᱚ ᱡᱩᱢᱤᱫᱚᱜ ᱠᱟᱱᱟ, ᱢᱤᱫ ᱦᱤᱥᱟᱹᱵ ᱛᱮ ᱱᱤᱛᱚᱜ ᱡᱩᱢᱤᱫ ᱟᱵᱚ ᱨᱟᱥᱴᱨᱚᱯᱚᱛᱤ ᱵᱮᱱᱟᱣ ᱮᱱᱟ, ᱮᱠᱫᱚᱢ ᱥᱟᱨᱱᱟ ᱫᱷᱚᱨᱚᱢ ᱞᱟᱹᱜᱤᱫ ᱩᱱᱟᱹᱜ ᱵᱚ ᱟᱱᱫᱳᱞᱚᱱᱮᱜᱼᱟ᱾ ᱠᱷᱟᱱ ᱱᱩᱠᱩ ᱫᱚ ᱚᱱᱟ ᱡᱩᱢᱤᱫ ᱧᱮᱞ ᱠᱟᱛᱮ ᱦᱚᱸᱠᱚ ᱵᱚᱛᱚᱨᱚᱜ ᱠᱟᱱᱟ᱾ ᱟᱜᱟᱨ ᱟᱹᱫᱤᱵᱟᱹᱥᱤ ᱠᱚ, ᱥᱟᱱᱛᱟᱲ ᱞᱳᱠ ᱟᱜᱟᱨ ᱥᱚᱝᱥᱠᱨᱤᱛᱤ ᱥᱮ ᱟᱠᱚ ᱫᱷᱟᱨᱢᱤᱠ ᱯᱮᱦᱪᱟᱱ ᱞᱟᱹᱜᱤᱫ ᱠᱚ ᱡᱩᱢᱤᱫᱚᱜᱼᱟ, ᱪᱮᱫ ᱞᱮᱠᱟᱛᱮ ᱩᱱᱠᱩ ᱡᱩᱢᱤᱫ ᱵᱚ ᱨᱟᱹᱯᱩᱫ ᱠᱚᱣᱟ? ᱟᱠᱚ ᱡᱮ ᱩᱱᱟᱹᱜ ᱢᱟᱨᱟᱝ ᱞᱩᱜᱩ ᱵᱩᱨᱩ ᱨᱮᱠᱚ ᱡᱩᱢᱤᱫᱚᱜ ᱠᱟᱱᱟ, ᱚᱸᱰᱮ ᱪᱮᱫ ᱞᱮᱠᱟ ᱠᱟᱛᱮ ᱚᱱᱟ ᱞᱩᱜᱩ ᱵᱩᱨᱩ ᱵᱚ ᱮᱠᱫᱚᱢ ᱵᱚ ᱪᱟᱵᱟ ᱩᱛᱟᱹᱨᱟ? ᱮᱱᱠᱷᱟᱱ ᱦᱚᱲ ᱢᱟᱱᱮ ᱡᱟᱦᱟᱸ ᱥᱚᱢᱯᱚᱨᱠ ᱛᱟᱠᱚ ᱦᱩᱭᱩᱜ ᱠᱟᱱᱟ ᱥᱮ ᱱᱚᱰᱮ ᱦᱮᱡ ᱠᱟᱛᱮ ᱠᱚ ᱵᱤᱪᱟᱹᱨᱮᱜᱼᱟ, ᱵᱟᱰᱟᱭᱟ ᱠᱚ ᱪᱮᱫ ᱞᱮᱠᱟ ᱥᱚᱝᱥᱠᱨᱤᱛᱤ ᱟᱫᱟᱱ ᱯᱨᱚᱫᱟᱱ ᱦᱩᱭᱩᱜ ᱠᱟᱱᱟ, ᱚᱱᱟ ᱫᱚᱨᱵᱟᱨ ᱪᱚᱴᱚᱱᱤ ᱨᱮ ᱜᱟᱞᱢᱟᱨᱟᱣ ᱦᱩᱭᱩᱜ ᱠᱟᱱᱟ᱾ ᱟᱫᱚ ᱚᱱᱟ ᱱᱚᱣᱟ ᱠᱚ ᱟᱫᱚ ᱥᱚᱨᱠᱟᱨᱟᱜ ᱤᱧᱟᱹᱜ ᱮᱠᱫᱚᱢ ᱢᱟᱱᱥᱟ ᱠᱟᱱᱟ ᱠᱤ ᱱᱚᱣᱟ ᱡᱟᱦᱟᱸ ᱥᱟᱱᱛᱟᱲ ᱟᱹᱫᱤᱵᱟᱹᱥᱤ ᱮᱠᱫᱚᱢ ᱡᱩᱢᱤᱫ ᱨᱮᱱᱟᱜ ᱟᱞᱚ ᱠᱚ ᱛᱟᱦᱮᱱ ᱢᱟ᱾ ᱥᱟᱱᱛᱟᱲ ᱡᱟᱦᱟᱸ ᱴᱨᱟᱭᱵᱟᱞ ᱡᱟᱦᱟᱸ ᱯᱚᱞᱤᱴᱤᱠᱥ ᱢᱮᱱᱟᱜᱼᱟ, ᱠᱮᱱᱫᱨᱚ ᱵᱤᱱᱫᱩ ᱨᱮ ᱦᱟᱢᱮᱥᱟ ᱥᱟᱱᱛᱟᱲ ᱠᱚ ᱛᱟᱦᱮᱱ ᱠᱟᱱᱟ, ᱩᱱᱠᱩ ᱰᱤᱥᱴᱨᱚᱭ ᱞᱮᱠᱷᱟᱱ ᱜᱮ ᱱᱚᱣᱟ BJP RSS ᱢᱟᱱᱮ ᱯᱩᱨᱟᱹ ᱡᱷᱟᱲᱠᱷᱚᱸᱰ ᱨᱮ ᱵᱟᱦᱨᱤ ᱤᱭᱟᱹ ᱠᱚ ᱥᱟᱞᱟᱜ ᱨᱟᱡᱽ ᱫᱟᱲᱮᱭᱟᱜᱼᱟ᱾ ᱛᱚ ᱱᱚᱣᱟ ᱠᱚ ᱡᱤᱱᱤᱥ ᱠᱟᱱ ᱜᱮᱭᱟ᱾ ᱟᱪᱪᱷᱟ ᱵᱚᱭᱦᱟ, ᱟᱢ ᱫᱚ ᱢᱤᱫᱴᱮᱱ ᱡᱩᱣᱟᱹᱱ ᱠᱟᱱᱟᱢ, ᱛᱚ ᱡᱩᱣᱟᱹᱱ ᱠᱚ ᱪᱮᱫ ᱥᱟᱸᱫᱮᱥ ᱮᱢ ᱮᱢᱟ ᱠᱚᱣᱟ, ᱪᱮᱫ ᱞᱮᱠᱟ ᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ? ᱟᱨ ᱪᱮᱫ ᱞᱮᱠᱟ ᱠᱟᱛᱮ ᱟᱵᱚᱣᱟᱜ ᱫᱷᱚᱨᱚᱢ ᱜᱟᱲ ᱠᱚᱵᱚᱱ ᱵᱟᱧᱪᱟᱣ ᱫᱟᱲᱮᱭᱟᱜᱼᱟ? ᱡᱩᱣᱟᱹᱱ ᱠᱚ ᱞᱟᱹᱜᱤᱫ ᱵᱟᱨ ᱠᱟᱛᱷᱟ ᱞᱟᱹᱭ᱾ ᱡᱩᱣᱟᱹᱱ ᱠᱚ ᱞᱟᱹᱜᱤᱫ ᱵᱟᱨ ᱠᱟᱛᱷᱟ ᱚᱱᱟᱜᱮ ᱢᱮᱱ ᱥᱟᱱᱟᱧ ᱠᱟᱱᱟ, ᱟᱹᱰᱤᱧ ᱟᱥᱟ ᱞᱮᱜᱼᱟ ᱠᱤ ᱱᱚᱰᱮ ᱭᱩᱛᱷ ᱠᱚᱠᱚ ᱦᱤᱡᱩᱜᱼᱟ, ᱦᱮᱡ ᱮᱱᱟ ᱠᱚ, ᱞᱮᱠᱤᱱ ᱛᱤᱱᱟᱹᱜ ᱯᱟᱨᱥᱮᱱᱴ ᱭᱩᱛᱷ ᱠᱚ ᱦᱮᱡ ᱮᱱᱟ? ᱛᱤᱱᱟᱹᱜ ᱦᱚᱲ ᱟᱵᱚ ᱥᱳᱥᱟᱞ ᱢᱤᱰᱤᱭᱟ ᱨᱮ ᱟᱹᱰᱤ ᱜᱟᱱᱤᱧ ᱧᱮᱞ ᱠᱟᱫ ᱠᱚᱣᱟ, ᱤᱱᱥᱴᱟᱜᱨᱟᱢ, ᱵᱟᱯ ᱨᱮ, ᱥᱟᱱᱛᱟᱲ ᱠᱩᱲᱤᱭᱟᱜ ᱯᱷᱚᱞᱳᱣᱟᱨ ᱛᱟᱠᱚ ᱢᱟᱱᱮ 2 ᱞᱟᱠᱷ, 3 ᱞᱟᱠᱷ, ᱩᱱᱠᱩ ᱪᱮᱫ ᱦᱚᱸ ᱵᱟᱠᱚ ᱯᱳᱥᱴ ᱟᱠᱟᱫᱼᱟ᱾ ᱟᱹᱰᱤ ᱜᱟᱱ ᱟᱵᱚ ᱵᱚᱱ ᱧᱮᱞ ᱟᱠᱟᱫᱼᱟ᱾ ᱟᱢ ᱚᱱᱟ ᱜᱮ ᱡᱩᱫᱤᱢ ᱠᱚᱢᱯᱮᱭᱟᱨᱟ ᱢᱤᱫ ᱰᱚᱸᱰᱮᱠ ᱞᱟᱹᱜᱤᱫ, ᱱᱩᱠᱩ ᱠᱩᱲᱢᱤ ᱟᱱᱫᱳᱞᱚᱱ ᱧᱮᱞ ᱢᱮ, ᱠᱩᱲᱢᱤ ᱟᱱᱫᱳᱞᱚᱱ IT ᱥᱮᱞ ᱩᱱᱟᱹᱜ ᱡᱚᱵᱚᱨᱫᱚᱥᱛ ᱢᱮᱱᱟᱜᱼᱟ, ᱮᱠᱫᱚᱢ ᱠᱚᱲᱟ ᱠᱩᱲᱤ ᱡᱚᱛᱚ ᱠᱚ ᱢᱮᱱᱟᱜᱼᱟ, ᱪᱚᱞᱚ ᱡᱟᱭᱨᱟᱢᱟᱜ ᱨᱮ, ᱪᱚᱞᱚ ᱟᱹᱫᱤᱵᱟᱹᱥᱤ ᱵᱚ ᱵᱮᱱᱟᱜᱼᱟ, ᱦᱮᱸ ᱥᱮ, ᱚᱱᱟ ᱟᱞᱟᱜᱽ ᱢᱮᱴᱟᱨ ᱠᱟᱱᱟ, ᱵᱟᱹᱧ ᱪᱟᱞᱟᱜ ᱠᱟᱱᱟ, ᱪᱚᱞᱚ ᱵᱚ ᱵᱮᱱᱟᱜᱼᱟ᱾ ᱞᱮᱠᱤᱱ ᱟᱠᱚᱭᱤᱡ ᱥᱚᱢᱟᱡᱽ ᱨᱤᱱ ᱩᱱᱠᱩ ᱠᱩᱲᱤ ᱡᱮ ᱩᱱᱟᱹᱜ ᱮᱠᱴᱤᱵᱷ ᱢᱮᱱᱟᱜ ᱠᱚᱣᱟ, ᱱᱚᱰᱮ ᱠᱚ ᱦᱮᱡ ᱞᱮᱱᱟ, ᱞᱮᱠᱤᱱ ᱚᱱᱠᱟ ᱡᱟᱦᱟᱸ ᱢᱟᱱᱮ ᱢᱟᱱ ᱱᱤᱛᱚᱜ ᱡᱟᱦᱟᱸᱭᱟᱜ 2 ᱞᱟᱠᱷ ᱯᱷᱚᱞᱳᱣᱟᱨ ᱛᱟᱭ ᱢᱮᱱᱟᱜᱼᱟ, ᱩᱱᱟᱹᱜ ᱰᱷᱮᱨ ᱯᱷᱚᱞᱳᱣᱟᱨ, ᱵᱟ ᱩᱱᱤ ᱦᱚᱸ ᱡᱩᱫᱤ ᱡᱚᱦᱟᱨ ᱠᱟᱛᱮ ᱢᱮᱱᱟ ᱠᱤ ᱵᱟᱝ ᱪᱚᱞᱚ ᱟᱵᱚᱣᱟᱜ ᱞᱩᱜᱩᱵᱩᱨᱩ ᱵᱟᱧᱪᱟᱣ ᱞᱟᱹᱜᱤᱫ ᱵᱚ ᱦᱤᱡᱩᱜᱼᱟ, ᱞᱮᱠᱤᱱ ᱵᱟᱠᱚ ᱤᱭᱟᱹᱭᱟ᱾ ᱮᱱᱠᱷᱟᱱ ᱱᱚᱣᱟ ᱠᱚ ᱡᱤᱱᱤᱥ ᱠᱟᱱᱟ, ᱭᱩᱛᱷ ᱨᱮ ᱚᱱᱠᱟ ᱵᱟᱭ ᱧᱮᱞ ᱧᱟᱢᱚᱜ ᱠᱟᱱᱟ᱾ ᱟᱫᱚ ᱫᱚᱦᱲᱟ ᱤᱧᱟᱹᱜ ᱢᱮᱱ ᱫᱚ ᱱᱚᱣᱟ ᱡᱟᱦᱟᱱᱟᱜ ᱟᱵᱚ ᱯᱚᱨᱚᱢᱯᱚᱨᱟ ᱥᱟᱥᱚᱱ ᱵᱮᱵᱚᱥᱛᱷᱟ ᱦᱤᱥᱟᱹᱵ ᱛᱮ ᱯᱩᱨᱟᱹ ᱭᱩᱛᱷ ᱠᱚ ᱯᱩᱨᱟᱹ ᱡᱟᱭᱜᱟ ᱡᱟᱭᱜᱟ ᱨᱮᱱᱟᱜ ᱢᱤᱫᱴᱤᱡ ᱠᱮᱢᱯ ᱞᱤᱰᱟᱨ, ᱡᱟᱦᱟᱸ ᱠᱨᱤᱥᱪᱟᱱ ᱵᱚ ᱧᱮᱞ ᱠᱚᱣᱟ, ᱠᱨᱤᱥᱪᱟᱱᱟᱜ ᱥᱮ ᱵᱟᱲᱟᱭ ᱯᱮ ᱞᱤᱰᱟᱨᱥᱤᱯ ᱯᱨᱳᱜᱨᱟᱢ ᱦᱩᱭᱩᱜᱼᱟ ᱟᱠᱚ ᱟᱠᱚ ᱨᱮ, ᱦᱚᱦᱚ ᱟᱠᱚᱣᱟ ᱠᱚ ᱮᱠᱫᱚᱢ ᱯᱩᱨᱟᱹ ᱟᱠᱚᱢᱚᱰᱮᱥᱚᱱ ᱯᱩᱨᱟᱹ ᱯᱷᱨᱤ ᱦᱩᱭᱩᱜᱼᱟ᱾ ᱠᱷᱟᱱ ᱟᱵᱚ ᱦᱚᱸ ᱚᱱᱠᱟ ᱪᱟᱸᱫᱟ ᱠᱟᱛᱮ ᱩᱱᱟᱹᱜ ᱫᱚ ᱵᱟᱵᱚᱱ ᱱᱤᱫᱷᱟᱹᱱᱟ, ᱟᱵᱚ ᱦᱚᱸ ᱟᱹᱛᱩ ᱟᱹᱛᱩ, ᱥᱚᱢᱟᱡᱽ ᱥᱚᱢᱟᱡᱽ, ᱮᱨᱤᱭᱟ ᱡᱮᱞᱟ ᱣᱟᱭᱤᱡ ᱮᱠᱫᱚᱢ ᱭᱩᱛᱷ ᱠᱚ ᱤᱭᱟᱹ ᱠᱟᱛᱮ ᱮᱠᱫᱚᱢ ᱯᱩᱨᱟᱹ ᱩᱱᱟᱹᱜ ᱟᱵᱚ ᱯᱚᱭᱥᱟ ᱪᱟᱸᱫᱟ ᱠᱟᱛᱮ ᱩᱱᱠᱩ ᱭᱩᱛᱷ ᱠᱚᱵᱚ ᱴᱨᱮᱱᱤᱝ ᱵᱚ ᱮᱢᱟ ᱠᱚᱣᱟ᱾ ᱟᱨ ᱱᱩᱠᱩ ᱜᱮ ᱭᱩᱛᱷ ᱠᱚᱜᱮ ᱡᱩᱫᱤ ᱦᱤᱡᱩᱜ ᱠᱟᱱ ᱫᱤᱱ ᱨᱮ ᱟᱠᱚ ᱵᱟᱵᱚ ᱵᱟᱧᱪᱟᱣ ᱠᱷᱟᱱ, ᱱᱤᱛᱚᱜ ᱟᱨ ᱢᱤᱫᱴᱤᱡ ᱠᱟᱛᱷᱟ, ᱟᱞᱮ ᱚᱱᱟ ᱠᱚᱨᱮ ᱟᱹᱰᱤ ᱜᱟᱱ ᱯᱷᱩᱴᱵᱚᱞ ᱮᱱᱮᱡ ᱦᱩᱭᱱᱟ, ᱯᱷᱩᱴᱵᱚᱞ ᱨᱮᱠᱚ ᱪᱟᱞᱟᱣᱱᱟ, ᱱᱚᱰᱮ ᱵᱟᱠᱚ ᱦᱮᱡ ᱞᱮᱱᱟ᱾ ᱢᱤᱫ ᱵᱟᱨ ᱱᱮᱛᱟ ᱦᱚᱸ ᱯᱷᱩᱴᱵᱚᱞ ᱨᱮᱠᱚ ᱪᱟᱞᱟᱣᱱᱟ, ᱱᱚᱰᱮ ᱵᱟᱠᱚ ᱦᱮᱡ ᱞᱮᱱᱟ᱾ ᱮ ᱵᱷᱟᱹᱭ, ᱱᱚᱣᱟ ᱛᱟᱢ ᱛᱟᱦᱮᱱᱟ, ᱛᱚᱵᱮ ᱥᱮ ᱟᱢᱟᱜ ᱥᱟᱱᱛᱟᱲᱟᱜ ᱩᱨᱩᱢ ᱩᱯᱨᱩᱢ ᱛᱟᱢ ᱛᱟᱦᱮᱱᱟ᱾ ᱱᱚᱣᱟ ᱜᱮ ᱡᱩᱫᱤ ᱪᱟᱵᱟᱭᱮᱱ ᱠᱷᱟᱱ ᱡᱮᱛᱮᱭᱟᱜ ᱪᱟᱵᱟᱭᱮᱱᱟ᱾ ᱠᱷᱟᱱ ᱱᱚᱣᱟ ᱠᱚ ᱡᱤᱱᱤᱥ ᱠᱚ ᱠᱟᱱᱟ᱾ ᱭᱩᱛᱷ ᱠᱚᱫᱚ ᱚᱱᱟᱜᱮ ᱥᱟᱸᱫᱮᱥ ᱠᱤ ᱱᱤᱛᱚᱜ ᱦᱚᱸ ᱮᱵᱷᱮᱱᱚᱜ ᱯᱮ, ᱵᱟᱠᱷᱟᱱ ᱦᱤᱡᱩᱜ ᱠᱟᱱ ᱫᱤᱱ ᱨᱮ ᱱᱟ ᱥᱟᱱᱛᱟᱲ ᱯᱮ ᱛᱟᱦᱮᱱᱟ, ᱱᱟ ᱟᱯᱮ ᱡᱟᱹᱛᱤ ᱫᱷᱚᱨᱚᱢ, ᱵᱷᱟᱥᱟ ᱛᱟᱯᱮ ᱛᱟᱦᱮᱱᱟ, ᱱᱟ ᱟᱯᱮ ᱨᱤᱡᱟᱨᱵᱷᱮᱥᱚᱱ ᱯᱮ, ᱪᱮᱫ ᱦᱚᱸ ᱵᱟᱝ, ᱡᱮᱛᱮ ᱰᱤᱥᱴᱚᱨ ᱩᱛᱟᱹᱨᱚᱜᱼᱟ᱾ ᱯᱷᱤᱨ ᱟᱯᱟᱱ ᱟᱹᱯᱤᱱ ᱦᱚᱸ ᱚᱠᱚᱭ ᱠᱨᱤᱥᱪᱟᱱᱮ ᱵᱮᱱᱟᱜᱼᱟ, ᱚᱠᱚᱭ ᱵᱳᱫᱷ ᱮ ᱵᱮᱱᱟᱜᱼᱟ, ᱚᱠᱚᱭ ᱱᱟᱥᱛᱤᱠᱚᱜᱼᱟ, ᱪᱤᱠᱟᱹ ᱮᱠᱫᱚᱢ ᱥᱟᱱᱛᱟᱲᱟᱜ ᱧᱩᱛᱩᱢ ᱜᱮ ᱪᱟᱵᱟ ᱩᱛᱟᱹᱨᱚᱜᱼᱟ᱾ ᱵᱟᱥ, ᱱᱚᱣᱟ ᱜᱤᱧ ᱢᱮᱱᱮᱫᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱢᱟ᱾